ᱯᱨᱚᱵᱷᱩ ᱡᱤᱥᱩ ᱢᱟᱹᱥᱤ ᱢᱮᱱ, ᱥᱚᱭᱛᱟᱱᱟᱜ ᱜᱩᱞᱟᱢ ᱨᱮᱫᱚ ᱵᱟᱹᱱᱩᱜ ᱯᱮᱭᱟ, ᱥᱟᱹᱫᱷᱤᱱ ᱡᱤᱭᱚᱱ ᱠᱷᱮᱢᱟᱣ᱾ ᱟᱢ ᱢᱟ ᱤᱧ ᱞᱟᱹᱜᱤᱫ ᱮᱢ ᱥᱤᱨᱡᱟᱹᱣ ᱦᱚᱪᱚ ᱟᱠᱟᱱ, ᱚᱱᱟᱛᱮ ᱟᱢ ᱫᱚ ᱱᱚᱝᱠᱟᱭ ᱢᱮ, ᱚᱱᱟ ᱫᱚ ᱟᱢ ᱫᱚ ᱦᱟᱝᱠᱟᱭ ᱢᱮ᱾ ᱟᱨ ᱱᱚᱝᱠᱟ ᱞᱮᱠᱟᱛᱮ ᱩᱱᱠᱤᱱ ᱡᱩᱨᱤᱯᱟᱹᱨᱤ ᱛᱟᱞᱟᱨᱮ ᱟᱹᱰᱤ ᱢᱟᱨᱟᱝ ᱩᱱᱠᱤᱱᱟᱜ ᱚᱠᱟ ᱛᱚᱱᱚᱞ ᱢᱮᱱᱟᱜ, ᱚᱱᱟ ᱫᱚ ᱠᱚᱢᱡᱳᱨᱚᱜᱼᱟ ᱟᱨ ᱩᱱᱠᱤᱱ ᱛᱟᱞᱟᱨᱮ ᱮᱯᱮᱨᱦᱮᱸᱰᱮᱡ ᱡᱟᱱᱟᱢᱚᱜᱼᱟ᱾ ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ ᱯᱨᱚᱵᱷᱩ ᱡᱤᱥᱩ ᱢᱟᱹᱥᱤ ᱧᱩᱛᱩᱢ ᱛᱮ ᱟᱯᱮ ᱡᱚᱛᱚ ᱠᱚ ᱡᱤᱥᱩ ᱢᱟᱨᱟᱝ, ᱡᱚᱭ ᱢᱟᱹᱥᱤ ᱠᱤ᱾ ᱫᱮᱞᱟ ᱛᱮᱦᱮᱧᱟᱜ ᱱᱚᱣᱟ ᱠᱟᱹᱴᱤᱡ ᱵᱷᱤᱰᱤᱭᱳ ᱠᱞᱤᱯ ᱦᱚᱛᱮ ᱛᱮ ᱟᱵᱚ ᱱᱚᱣᱟ ᱵᱷᱤᱰᱤᱭᱳ ᱨᱮᱵᱚᱱ ᱵᱟᱰᱟᱭᱟ ᱡᱮ ᱠᱤ ᱢᱟᱹᱭᱡᱤᱣ ᱫᱚ ᱦᱮᱨᱮᱞ ᱞᱟᱹᱜᱤᱫ ᱠᱟᱱᱟᱭ ᱥᱮ ᱦᱮᱨᱮᱞ ᱫᱚ ᱢᱟᱹᱭᱡᱤᱣ ᱞᱟᱹᱜᱤᱫ ᱠᱟᱱᱟᱭ᱾ ᱱᱚᱣᱟ ᱨᱮ ᱪᱮᱫ ᱟᱥᱚᱞ ᱢᱚᱛᱞᱚᱵ ᱠᱟᱱᱟ, ᱱᱚᱣᱟ ᱥᱚᱥᱛᱚᱨ ᱛᱮᱦᱮᱧ ᱪᱮᱫ ᱞᱮᱠᱟᱭ ᱢᱮᱱᱫᱟ ᱟᱨ ᱱᱚᱣᱟ ᱨᱮ ᱤᱥᱥᱚᱨ ᱫᱚ ᱪᱮᱫ ᱮ ᱡᱩᱴᱩᱡ ᱠᱟᱣᱫᱟ ᱥᱮ ᱤᱥᱥᱚᱨ ᱥᱮᱫ ᱠᱷᱚᱡ ᱱᱩᱠᱤᱱᱟᱜ ᱟᱥᱚᱞ ᱯᱨᱟᱛᱷᱚᱢᱤᱠᱛᱟ ᱥᱮ ᱟᱥᱚᱞ ᱯᱟᱹᱦᱤᱞ ᱫᱚᱨᱡᱟ ᱫᱚ ᱚᱠᱚᱭᱟᱜ ᱠᱟᱱᱟ, ᱱᱚᱣᱟ ᱵᱟᱵᱚᱛ ᱨᱮ ᱛᱮᱦᱮᱧᱟᱜ ᱱᱚᱣᱟ ᱵᱷᱤᱰᱤᱭᱳ ᱨᱮᱵᱚᱱ ᱵᱟᱰᱟᱭᱟ᱾ ᱟᱫᱚ ᱱᱚᱣᱟ ᱵᱷᱤᱰᱤᱭᱳ ᱢᱟ ᱯᱩᱥᱴᱟᱹᱣ ᱛᱮ ᱵᱟᱰᱟᱭ ᱞᱟᱹᱜᱤᱫ ᱫᱚ ᱢᱩᱪᱟᱹᱫ ᱦᱟᱹᱵᱤᱡ ᱧᱮᱞ ᱦᱩᱭᱩᱜ ᱛᱟᱢᱟ᱾ ᱚᱱᱟ ᱤᱭᱟᱹᱛᱮ ᱤᱧ ᱥᱮᱫ ᱠᱷᱚᱱ ᱟᱢᱤᱧ ᱢᱮᱛᱟᱢᱟ, ᱱᱚᱣᱟ ᱵᱷᱤᱰᱤᱭᱳ ᱟᱞᱚᱢ ᱥᱠᱤᱯᱟ, ᱟᱞᱚᱢ ᱜᱟᱥᱟᱣ ᱯᱟᱨᱚᱢ ᱜᱚᱫ ᱠᱟᱜᱼᱟ᱾ ᱮᱴᱟᱜ ᱟᱭᱢᱟ ᱩᱛᱟᱹᱨ ᱵᱷᱤᱰᱤᱭᱳ ᱱᱚᱝᱠᱟ ᱦᱤᱡᱩᱜ ᱠᱟᱱ ᱜᱮᱭᱟ, ᱚᱠᱟ ᱫᱚ ᱵᱟᱝ ᱧᱮᱞ ᱥᱟᱱᱟᱭᱮᱫ ᱵᱚᱱ ᱠᱟᱱᱟ, ᱚᱠᱟ ᱫᱚ ᱟᱵᱚ ᱵᱟᱝ ᱧᱮᱞ ᱥᱟᱱᱟ ᱵᱚᱱᱟ ᱚᱱᱟ᱾ ᱢᱮᱱᱠᱷᱟᱡ ᱛᱮᱦᱮᱧ ᱥᱚᱥᱛᱚᱨ ᱛᱮᱦᱮᱧ ᱡᱩᱨᱤᱯᱟᱹᱨᱤ ᱵᱟᱵᱚᱛ ᱨᱮ, ᱢᱤᱫ ᱦᱮᱨᱮᱞ ᱟᱨ ᱢᱤᱫ ᱢᱟᱹᱭᱡᱤᱣ ᱵᱟᱵᱚᱛ ᱨᱮ ᱛᱮᱦᱮᱧ ᱪᱮᱫ ᱞᱮᱠᱟᱭ ᱢᱮᱱᱫᱟ ᱟᱨ ᱩᱱᱠᱤᱱ ᱪᱮᱫ ᱞᱮᱠᱟ ᱢᱟᱱᱚᱛ ᱮ ᱮᱢᱟᱣᱟᱠᱤᱱ ᱠᱟᱱᱟ, ᱚᱠᱚᱭᱴᱟᱜ ᱵᱟᱹᱲᱛᱤ ᱥᱚᱱᱢᱟᱱ ᱢᱮᱱᱟᱜᱼᱟ, ᱚᱠᱚᱭᱴᱟᱜ ᱠᱚᱢ ᱢᱮᱱᱟᱜᱼᱟ, ᱱᱚᱣᱟ ᱵᱟᱵᱚᱛ ᱨᱮ ᱛᱮᱦᱮᱧᱟᱜ ᱱᱚᱣᱟ ᱵᱷᱤᱰᱤᱭᱳ ᱨᱮ ᱵᱚᱱ ᱟᱸᱡᱚᱢᱟ ᱟᱨ ᱱᱚᱣᱟ ᱵᱚᱱ ᱵᱟᱰᱟᱭᱟ᱾ ᱟᱨ ᱛᱮᱦᱮᱧ ᱟᱵᱚ ᱵᱷᱤᱛᱨᱤ ᱨᱮ ᱚᱠᱟ ᱰᱟᱣᱩᱴ ᱢᱮᱱᱟᱜᱼᱟ, ᱚᱱᱟ ᱫᱚᱵᱚᱱ ᱪᱟᱵᱟ ᱜᱚᱫ ᱠᱟᱜᱼᱟ᱾ ᱟᱫᱚᱧ ᱞᱟᱹᱭ ᱠᱮᱭᱟ, ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ, ᱱᱚᱣᱟ ᱪᱮᱱᱮᱞ ᱛᱮᱦᱮᱧ ᱦᱚᱸ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱠᱟᱢ᱾ ᱟᱨ ᱤᱥᱥᱚᱨᱟᱜ ᱠᱟᱛᱷᱟ ᱠᱚ ᱟᱢᱮᱢ ᱵᱟᱰᱟᱭᱟ, ᱟᱨ ᱤᱥᱥᱚᱨᱟᱜ ᱠᱟᱛᱷᱟ ᱵᱟᱰᱟᱭ ᱞᱮᱠᱷᱟᱡ ᱫᱚ ᱟᱢ ᱠᱚᱭᱡᱚᱝ ᱡᱤᱭᱚᱱ ᱨᱮᱢ ᱞᱟᱦᱟᱜᱼᱟ᱾ ᱤᱥᱚᱨᱟᱜ ᱠᱟᱛᱷᱟ ᱵᱟᱰᱟᱭ ᱞᱮᱠᱷᱟᱡ ᱫᱚ ᱟᱯᱮ ᱜᱷᱟᱨᱚᱸᱡᱽ ᱨᱮ ᱟᱯᱮ ᱡᱚᱛᱚ ᱦᱚᱲ ᱯᱮ ᱠᱚᱭ ᱡᱚᱝᱟ᱾ ᱤᱥᱚᱨᱟᱜ ᱠᱟᱛᱷᱟ ᱟᱢᱮᱢ ᱵᱟᱰᱟᱭ ᱞᱮᱠᱷᱟᱡ ᱫᱚ ᱛᱮᱦᱮᱧ ᱵᱟᱹᱲᱤᱡ ᱠᱟᱹᱢᱤ ᱠᱚ ᱟᱢᱮᱢ ᱛᱟᱭᱱᱚᱢᱚᱜᱼᱟ᱾ ᱤᱥᱚᱨᱟᱜ ᱠᱟᱛᱷᱟ ᱟᱢ ᱢᱚᱱ ᱚᱱᱛᱚᱨ ᱨᱮᱢ ᱫᱤᱥᱟᱹ ᱞᱮᱠᱷᱟᱡ ᱫᱚ ᱟᱢᱨᱮᱱ ᱜᱤᱫᱽᱨᱟᱹ ᱠᱚᱦᱚᱸ ᱠᱚᱭ ᱡᱚᱝ ᱮᱢ ᱪᱮᱫ ᱠᱚᱣᱟ᱾ ᱟᱨ ᱤᱥᱚᱨᱟᱜ ᱠᱟᱛᱷᱟ ᱥᱮᱫ ᱞᱮᱠᱟᱛᱮ ᱟᱢᱮᱢ ᱪᱟᱞᱟᱣ ᱞᱮᱱᱠᱷᱟᱡ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱚᱛᱚ ᱢᱩᱥᱠᱤᱞᱟᱜ ᱠᱚ ᱪᱟᱵᱟᱜ ᱛᱟᱢᱟ, ᱡᱚᱛᱚ ᱟᱠᱚᱴᱟᱜ ᱠᱚ ᱪᱟᱵᱟᱜ ᱛᱟᱢᱟ᱾ ᱟᱨ ᱟᱢᱟᱜ ᱡᱤᱭᱚᱱ ᱨᱮ ᱤᱥᱚᱨ ᱛᱩᱞᱩᱡ ᱢᱤᱫᱴᱮᱡ ᱢᱚᱛᱞᱚᱵ ᱛᱟᱦᱮᱱ ᱛᱟᱢᱟ᱾ ᱟᱨ ᱟᱢ ᱟᱨ ᱤᱥᱚᱨ ᱛᱟᱞᱟᱨᱮ ᱟᱹᱰᱤ ᱢᱟᱨᱟᱝ ᱥᱚᱢᱵᱚᱱᱫᱷ ᱛᱟᱦᱮᱱᱟ ᱟᱨ ᱢᱟᱨᱟᱝ ᱢᱟᱨᱟᱝ ᱫᱚᱨᱥᱚᱱ ᱟᱢᱮ ᱩᱫᱩᱜ ᱢᱟ᱾ ᱛᱚᱵᱮ ᱟᱞᱮᱭᱟᱜ ᱱᱚᱣᱟ ᱟᱞᱯᱷᱟ ᱟᱨ ᱳᱢᱮᱜᱟ ᱚᱠᱟ ᱫᱚ ᱠᱚᱭᱡᱚᱝ ᱴᱤᱢ ᱠᱟᱱ ᱛᱤᱦᱤᱧ, ᱱᱚᱣᱟ ᱠᱚᱭᱡᱚᱝ ᱴᱤᱢ ᱨᱮᱫᱚ ᱦᱟᱱᱛᱮ ᱱᱟᱛᱮ ᱠᱷᱚᱡ ᱠᱚᱭᱡᱚᱝ ᱱᱮᱦᱚᱨ ᱠᱚ ᱦᱤᱡᱩᱜ ᱠᱟᱱᱟ ᱟᱨ ᱩᱱᱠᱩ ᱟᱠᱚᱣᱟᱜ ᱨᱤᱠᱩᱭᱮᱥᱴ ᱪᱮᱫ ᱠᱚ ᱫᱚᱦᱚᱭᱮᱫᱟ, ᱚᱱᱟ ᱞᱟᱹᱜᱤᱫ ᱟᱞᱮᱭᱟᱜ ᱴᱤᱢ ᱥᱮᱫ ᱠᱷᱚᱡ ᱵᱤᱥᱮᱥ ᱠᱚᱭᱡᱚᱝ ᱞᱮ ᱫᱚᱦᱚᱭᱮᱫᱟ᱾ ᱟᱫᱚ ᱡᱩᱫᱤ ᱟᱢᱟᱜ ᱜᱷᱟᱨᱚᱸᱡᱽ ᱨᱮᱦᱚᱸ ᱡᱟᱦᱟᱱᱟᱜ ᱢᱩᱥᱠᱤᱞ, ᱡᱟᱦᱟᱸ ᱞᱮᱠᱟᱱᱟᱜ ᱜᱮ ᱛᱟᱠᱞᱤᱯ ᱠᱚ ᱢᱮᱱᱟᱜ, ᱥᱮ ᱡᱟᱦᱟᱸ ᱞᱮᱠᱟᱱᱟᱜ ᱜᱮ ᱪᱮᱫ ᱪᱚ ᱨᱩᱣᱟᱹ ᱦᱟᱹᱥᱩ ᱢᱮᱱᱟᱜ, ᱥᱮ ᱠᱟᱹᱢᱤ ᱵᱟᱝ ᱦᱩᱭᱩᱜ ᱠᱟᱱᱟ, ᱥᱮ ᱪᱮᱫ ᱠᱚᱪᱚ ᱟᱭᱢᱟ ᱨᱚᱠᱚᱢᱟᱜ ᱢᱩᱥᱠᱤᱞ ᱢᱩᱦᱤᱢ ᱠᱚᱛᱮ ᱟᱢᱮᱢ ᱮᱥᱮᱫ ᱠᱟᱱᱟ, ᱡᱩᱫᱤ ᱟᱢ ᱥᱮᱫ ᱠᱷᱚᱱ ᱦᱚᱸ ᱡᱟᱦᱟᱱᱟᱜ ᱱᱮᱦᱚᱨ ᱢᱮᱱᱟᱜ ᱠᱷᱟᱡ, ᱱᱚᱜᱼᱚᱭ ᱧᱮᱞᱚᱜ ᱠᱟᱱ ᱱᱚᱢᱵᱚᱨ ᱨᱮ ᱟᱢᱮᱢ ᱥᱚᱢᱯᱚᱨᱠ ᱫᱟᱲᱮᱭᱟᱜᱼᱟ ᱟᱞᱮ ᱛᱩᱞᱩᱡ᱾ ᱟᱢ ᱞᱟᱹᱜᱤᱫ ᱞᱮ ᱠᱚᱭ ᱡᱚᱝᱟ᱾ ᱟᱨ ᱟᱢ ᱚᱠᱟ ᱤᱥᱚᱨ ᱨᱮᱢ ᱵᱤᱥᱣᱟᱹᱥᱚᱜ ᱠᱟᱱ, ᱪᱟᱞᱟᱣᱮᱱ ᱫᱤᱱ ᱨᱮ ᱚᱠᱟ ᱤᱥᱚᱨᱟᱜ ᱠᱟᱛᱷᱟ ᱠᱚ ᱱᱚᱣᱟ ᱵᱷᱤᱰᱤᱭᱳ ᱨᱮ ᱟᱢᱮᱢ ᱧᱮᱞ ᱠᱟᱜ ᱥᱮ ᱟᱨ ᱡᱟᱭᱜᱟ ᱮᱴᱟᱜ ᱴᱷᱮᱡ ᱟᱢᱮᱢ ᱟᱸᱡᱚᱢ ᱠᱟᱜ ᱤᱥᱚᱨ ᱨᱮᱱ ᱜᱩᱛᱤ ᱠᱚ ᱦᱚᱛᱮ ᱛᱮ, ᱟᱢᱨᱮ ᱪᱮᱫ ᱞᱮᱠᱟ ᱵᱤᱥᱣᱟᱹᱥ ᱢᱮᱱᱟᱜᱼᱟ, ᱚᱱᱟ ᱵᱤᱥᱣᱟᱹᱥ ᱡᱩᱫᱤ ᱤᱥᱚᱨ ᱴᱷᱮᱱ ᱫᱚᱦᱚ ᱞᱮᱠᱷᱟᱡ, ᱥᱟᱹᱨᱤᱜᱮ ᱚᱱᱟ ᱠᱚᱭ ᱡᱚᱝ ᱫᱚ ᱤᱥᱚᱨ ᱟᱞᱮ ᱚᱠᱟ ᱟᱢ ᱞᱟᱹᱜᱤᱫ ᱞᱮ ᱠᱚᱭ ᱡᱚᱝᱮᱫ ᱠᱟᱱ, ᱡᱮᱢᱚᱱ ᱟᱢᱟᱜ ᱜᱷᱟᱨᱚᱸᱡᱽ ᱨᱮ ᱥᱩᱞᱩᱠ ᱦᱤᱡᱩᱜ, ᱚᱱᱟ ᱠᱚ ᱠᱚᱭ ᱡᱚᱝ ᱮ ᱟᱸᱡᱚᱢᱟ ᱟᱨ ᱟᱢᱟᱜ ᱡᱤᱭᱚᱱ ᱨᱮ ᱵᱚᱫᱚᱞ ᱦᱤᱡᱩᱜᱼᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱨᱮ ᱟᱥᱚᱞ ᱢᱚᱛᱞᱚᱵ ᱛᱮᱦᱮᱧ ᱵᱚᱱ ᱵᱟᱰᱟᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱫᱚ ᱯᱨᱚᱵᱷᱩ ᱡᱤᱥᱩ ᱢᱟᱹᱥᱤ ᱟᱵᱚ ᱞᱟᱹᱜᱤᱫ ᱪᱮᱫ ᱞᱮᱠᱟ ᱠᱨᱩᱥ ᱠᱟᱴ ᱨᱮ ᱨᱟᱠᱟᱵ ᱮᱱᱟ ᱟᱨ ᱟᱵᱚ ᱠᱟᱹᱭ ᱢᱟᱱᱣᱟ ᱠᱚ ᱠᱷᱟᱹᱛᱤᱨ ᱛᱮ ᱠᱨᱩᱥ ᱠᱟᱴ ᱨᱮ ᱨᱟᱠᱟᱵ ᱮᱱᱟ ᱟᱨ ᱢᱟᱭᱟᱝ ᱮ ᱡᱚᱨᱚ ᱠᱮᱫᱟ, ᱫᱟᱲᱮᱭᱮᱱᱟᱭ᱾ ᱟᱨ ᱛᱮᱦᱮᱧ ᱟᱭᱟᱜ ᱢᱟᱭᱟᱝ ᱛᱮ, ᱩᱱᱤ ᱯᱨᱚᱵᱷᱩ ᱡᱤᱥᱩ ᱢᱟᱹᱥᱤᱣᱟᱜ ᱢᱟᱭᱟᱝ ᱮᱢ ᱠᱟᱛᱮ ᱟᱵᱚ ᱫᱚᱵᱚᱱ ᱠᱤᱨᱤᱧ ᱪᱷᱟᱰᱟᱣ ᱦᱚᱪᱚ ᱟᱠᱟᱱᱟ᱾ ᱚᱱᱟ ᱤᱭᱟᱹᱛᱮ ᱯᱨᱚᱵᱷᱩ ᱡᱤᱥᱩ ᱢᱟᱹᱥᱤ ᱢᱮᱱᱫᱟ, "ᱤᱧ ᱫᱚ ᱥᱟᱹᱫᱷᱤᱱ ᱟᱨ ᱥᱚᱭᱛᱟᱱᱟᱜ ᱜᱩᱞᱟᱢ ᱨᱮᱫᱚ ᱵᱟᱹᱱᱩᱜ ᱯᱮᱭᱟ, ᱥᱟᱹᱫᱷᱤᱱ ᱡᱤᱭᱚᱱ ᱠᱷᱮᱢᱟᱣ ᱯᱮ᱾" ᱟᱨ ᱛᱮᱦᱮᱧ ᱤᱥᱚᱨ ᱵᱚᱱ ᱜᱩᱱ ᱢᱟᱱᱟᱣ ᱰᱚᱵᱚᱜ ᱡᱚᱦᱟᱨ ᱫᱟᱲᱮᱣᱟᱭ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱟᱭᱢᱟ ᱢᱟᱱᱣᱟ ᱢᱮᱱᱟᱜ ᱠᱚᱣᱟ, ᱟᱨ ᱱᱚᱣᱟ ᱛᱟᱞᱟᱨᱮ ᱟᱭᱢᱟ ᱜᱷᱟᱨᱚᱸᱡᱽ ᱢᱮᱱᱟᱜᱼᱟ᱾ ᱟᱨ ᱢᱤᱫ ᱜᱷᱟᱨᱚᱸᱡᱽ ᱨᱮ ᱢᱤᱫ ᱡᱩᱨᱤᱯᱟᱹᱨᱤ ᱠᱤᱱ ᱛᱟᱦᱮᱱ ᱠᱟᱱᱟ, ᱤᱱᱟᱹ ᱵᱟᱫᱽ ᱨᱮ ᱜᱤᱫᱽᱨᱟᱹ ᱠᱚᱠᱚ ᱛᱟᱦᱮᱱ ᱠᱟᱱᱟ᱾ ᱟᱫᱚ ᱡᱩᱨᱤᱯᱟᱹᱨᱤ ᱢᱩᱫᱽ ᱨᱮ ᱛᱮᱦᱮᱧ ᱪᱮᱫ ᱥᱚᱥᱛᱚᱨᱮ ᱢᱮᱱᱫᱟ, ᱫᱮᱞᱟ ᱵᱚᱱ ᱵᱟᱰᱟᱭᱟ᱾ ᱵᱟᱭᱵᱮᱞ ᱠᱷᱚᱱ ᱢᱤᱫᱴᱮᱡ ᱠᱟᱹᱞᱤ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱯᱟᱹᱦᱤᱞ ᱠᱚᱨᱤᱱᱛᱷᱤ 11 ᱦᱟᱹᱴᱤᱧ, ᱟᱨ ᱯᱟᱲᱦᱟᱣ ᱛᱮᱫ ᱫᱚ 8 ᱠᱟᱹᱞᱤ ᱠᱷᱚᱱ 13 ᱠᱟᱹᱞᱤ ᱦᱟᱹᱵᱤᱡ ᱯᱟᱲᱦᱟᱣ ᱛᱟᱵᱚᱱᱟ᱾ ᱚᱸᱰᱮ ᱱᱚᱝᱠᱟᱭ ᱢᱮᱱᱫᱟ, ᱦᱤᱱᱫᱤ ᱛᱮᱧ ᱯᱟᱲᱦᱟᱣ ᱛᱟᱵᱚᱱᱟ᱾ ᱡᱩᱫᱤ ᱟᱢ ᱴᱷᱮᱱ ᱠᱟᱜᱚᱡᱽ ᱠᱚᱞᱚᱢ ᱢᱮᱱᱟᱜ ᱠᱷᱟᱡ ᱢᱟ ᱚᱞ ᱫᱚᱦᱚ ᱠᱟᱢ, ᱟᱨ ᱵᱟᱭᱵᱮᱞ ᱦᱚᱸ ᱢᱮᱱᱟᱜ ᱠᱷᱟᱡ ᱟᱢ ᱦᱚᱸᱢ ᱚᱴᱟᱜ ᱫᱟᱲᱮᱭᱟᱜᱼᱟ᱾ ᱚᱱᱟ ᱯᱟᱲᱦᱟᱣ ᱢᱮ, ᱦᱩᱫᱤᱥ ᱢᱮ, ᱜᱟᱸᱰᱚᱱ ᱢᱮ, ᱛᱮᱦᱮᱧ ᱪᱮᱫ ᱤᱥᱥᱚᱨ ᱫᱚ ᱢᱟᱹᱭᱡᱤᱣ ᱥᱮᱫ ᱡᱟᱹᱥᱛᱤ ᱥᱟᱯᱳᱨᱴ ᱠᱟᱜᱼᱟ ᱥᱮ ᱦᱮᱨᱮᱞ ᱥᱮᱫ ᱡᱟᱹᱥᱛᱤ ᱥᱟᱯᱳᱨᱴ ᱠᱟᱜᱼᱟ, ᱱᱚᱣᱟ ᱵᱟᱵᱚᱛ ᱨᱮ ᱛᱮᱦᱮᱧ ᱪᱮᱫ ᱮ ᱢᱮᱱᱫᱟ᱾ ᱚᱸᱰᱮ ᱱᱚᱝᱠᱟ ᱚᱞ ᱠᱟᱱᱟ, क्योंकि पुरुष स्त्री से नहीं हुआ, परंतु स्त्री पुरुष से हुई है। ᱱᱚᱸᱰᱮᱭ ᱢᱮᱱᱫᱟ, ᱪᱮᱫᱟᱜ ᱛᱮ ᱦᱮᱨᱮᱞ ᱫᱚ ᱢᱟᱹᱭᱡᱤᱣ ᱠᱷᱚᱡ ᱫᱚ ᱵᱟᱭ ᱦᱩᱭ ᱠᱟᱱᱟ, ᱢᱮᱱᱫᱟᱭ ᱢᱟᱹᱭᱡᱤᱣ ᱜᱮ ᱦᱮᱨᱮᱞ ᱠᱷᱚᱡ ᱦᱩᱭ ᱠᱟᱱᱟ᱾ ᱟᱨ 9ᱣᱟᱜ ᱠᱟᱹᱞᱤ ᱨᱮ ᱢᱮᱱᱫᱟ, और पुरुष स्त्री के लिए नहीं सिरजा गया, परंतु स्त्री पुरुष के लिए सिरजी गई है। ᱢᱮᱱᱫᱟᱭ ᱢᱤᱫᱴᱮᱱ ᱦᱮᱨᱮᱞ ᱫᱚ ᱢᱟᱹᱭᱡᱤᱣ ᱞᱟᱹᱜᱤᱫ ᱫᱚ ᱵᱟᱭ ᱵᱮᱱᱟᱣ ᱦᱚᱪᱚ ᱟᱠᱟᱱᱟ, ᱢᱤᱫᱴᱮᱱ ᱢᱟᱹᱭᱡᱤᱣ ᱜᱮ ᱢᱤᱫᱴᱮᱱ ᱦᱮᱨᱮᱞ ᱞᱟᱹᱜᱤᱫ ᱮ ᱵᱮᱱᱟᱣ ᱦᱚᱪᱚ ᱟᱠᱟᱱᱟ᱾ ᱛᱚᱵᱮ ᱱᱚᱣᱟ ᱠᱟᱹᱞᱤ ᱨᱮ ᱡᱩᱫᱤ ᱱᱤᱱᱟᱹᱜ ᱦᱟᱹᱵᱤᱡ ᱡᱩᱫᱤ ᱟᱴᱠᱟ ᱦᱩᱣᱟ ᱛᱟᱦᱮᱱ ᱠᱷᱟᱡ, ᱛᱮᱦᱮᱧ ᱡᱚᱛᱚ ᱢᱟᱹᱭᱡᱤᱣ ᱠᱚ ᱞᱟᱹᱜᱤᱫ ᱫᱚ ᱢᱤᱫᱴᱮᱡ ᱜᱩᱞᱟᱢᱤ ᱯᱨᱚᱛᱷᱟ ᱦᱤᱡᱩᱜᱼᱟ᱾ ᱟᱹᱰᱤ ᱢᱩᱥᱠᱤᱞ ᱥᱟᱥᱮᱛ ᱨᱮᱭᱟᱜ ᱥᱚᱢᱚᱭ ᱟᱨ ᱚᱠᱛᱮ ᱦᱤᱡᱩᱜᱼᱟ᱾ ᱪᱮᱫᱟᱜ ᱛᱮ ᱡᱚᱛᱚ ᱦᱮᱨᱮᱞ ᱦᱚᱲ, ᱯᱩᱨᱩᱥ ᱦᱚᱲ ᱠᱚ ᱢᱮᱱᱟ, ᱡᱚᱛᱚ ᱦᱮᱨᱮᱞ ᱠᱚᱠᱚ ᱢᱮᱱᱟ, "ᱟᱢ ᱢᱟ ᱤᱧ ᱞᱟᱹᱜᱤᱫ ᱮᱢ ᱥᱤᱨᱡᱟᱹᱣ ᱦᱚᱪᱚ ᱟᱠᱟᱱ, ᱚᱱᱟᱛᱮ ᱟᱢ ᱫᱚ ᱱᱚᱝᱠᱟᱭ ᱢᱮ, ᱚᱱᱟ ᱫᱚ ᱟᱢ ᱫᱚ ᱦᱟᱝᱠᱟᱭ ᱢᱮ᱾" ᱩᱱᱤ ᱪᱮᱫ ᱮ ᱢᱮᱱᱟ, ᱚᱱᱠᱟ ᱩᱱᱤ ᱠᱟᱹᱢᱤ ᱦᱚᱪᱚᱭᱮᱭᱟ, "ᱟᱢ ᱫᱚ ᱦᱟᱱᱟ ᱠᱟᱹᱢᱤ ᱢᱮ, ᱟᱢ ᱫᱚ ᱱᱟᱣᱟ ᱠᱟᱹᱢᱤ ᱢᱮ᱾" ᱟᱨ ᱱᱚᱝᱠᱟ ᱞᱮᱠᱟ ᱟᱹᱰᱤ ᱟᱸᱴ ᱥᱟᱱᱛᱷᱟᱣ ᱦᱩᱭ ᱠᱚᱜᱼᱟ ᱢᱟᱹᱭᱡᱤᱣ ᱠᱚᱨᱮ᱾ ᱪᱮᱫᱟᱜ ᱛᱮ ᱱᱚᱰᱮ ᱚᱞ ᱠᱟᱱᱟ, ᱱᱚᱰᱮ ᱫᱚ ᱯᱩᱥᱴᱟᱹᱣ ᱛᱮ ᱚᱞ ᱠᱟᱱᱟ, ᱦᱮᱨᱮᱞ ᱫᱚ ᱢᱟᱹᱭᱡᱤᱣ ᱞᱟᱹᱜᱤᱫ ᱫᱚ ᱵᱟᱭ ᱥᱤᱨᱡᱟᱹᱣ ᱠᱟᱱᱟ, ᱢᱟᱹᱭᱡᱤᱣ ᱜᱮ ᱦᱮᱨᱮᱞ ᱞᱟᱹᱜᱤᱫ ᱮ ᱥᱤᱨᱡᱟᱹᱣ ᱠᱟᱱᱟ᱾ ᱚᱱᱟ ᱤᱭᱟᱹᱛᱮ ᱩᱱᱤ ᱢᱤᱫᱴᱮᱱ ᱵᱮᱵᱩᱡᱽ ᱦᱮᱨᱮᱞ ᱥᱮ ᱫᱷᱚᱨᱚᱢ ᱨᱮᱭᱟᱜ ᱵᱟᱰᱟᱭ ᱡᱟᱦᱟᱸᱭ ᱨᱮ ᱵᱟᱹᱱᱩᱜ, ᱥᱮ ᱡᱟᱦᱟᱸᱭ ᱠᱚᱢ ᱜᱟᱱ, ᱛᱷᱚᱲᱟ ᱜᱟᱱ ᱵᱟᱰᱟᱭ ᱢᱮᱱᱟᱜ, ᱩᱱᱤ ᱫᱚ ᱩᱱᱤ ᱢᱟᱹᱭᱡᱤᱣ ᱮ ᱢᱮᱛᱟᱣᱟᱭᱟ, "ᱟᱢ ᱢᱟ ᱤᱧ ᱞᱟᱹᱜᱤᱫ ᱮᱢ ᱥᱤᱨᱡᱟᱹᱣ ᱦᱚᱪᱚ ᱟᱠᱟᱱ, ᱫᱩ ᱛᱚᱵᱮ ᱦᱟᱱᱟ ᱠᱟᱹᱢᱤ ᱢᱮ, ᱫᱩ ᱛᱚᱵᱮ ᱱᱚᱣᱟ ᱠᱟᱹᱢᱤ ᱢᱮ, ᱟᱢ ᱫᱚ ᱟᱸᱡᱚᱢ ᱦᱩᱭᱩᱜ ᱛᱟᱢᱟ, ᱟᱢ ᱫᱚ ᱱᱚᱝᱠᱟ ᱛᱟᱦᱮᱱ ᱦᱩᱭᱩᱜ ᱛᱟᱢᱟ, ᱟᱢ ᱫᱚ ᱤᱧᱟᱹᱜ ᱠᱟᱛᱷᱟ ᱟᱸᱡᱚᱢ ᱦᱩᱭᱩᱜᱼᱟ᱾" ᱟᱨ ᱱᱚᱝᱠᱟ ᱞᱮᱠᱟᱛᱮ ᱩᱱᱠᱤᱱ ᱡᱩᱨᱤᱯᱟᱹᱨᱤ ᱛᱟᱞᱟᱨᱮ ᱟᱹᱰᱤ ᱢᱟᱨᱟᱝ ᱩᱱᱠᱤᱱᱟᱜ ᱚᱠᱟ ᱛᱚᱱᱚᱞ ᱢᱮᱱᱟᱜ, ᱚᱱᱟ ᱫᱚ ᱠᱚᱢᱡᱳᱨᱚᱜᱼᱟ᱾ ᱟᱨ ᱩᱱᱠᱤᱱ ᱛᱟᱞᱟᱨᱮ ᱮᱯᱮᱨᱦᱮᱸᱰᱮᱡ ᱡᱟᱱᱟᱢᱚᱜᱼᱟ, ᱩᱱᱠᱤᱱ ᱢᱤᱞᱡᱩᱞ ᱛᱮ ᱵᱟᱹᱠᱤᱱ ᱛᱟᱦᱮᱸ ᱫᱟᱲᱮᱭᱟᱜᱼᱟ᱾ ᱢᱮᱱᱠᱷᱟᱱ ᱱᱚᱣᱟ ᱞᱟᱛᱟᱨᱟᱜ ᱠᱞᱤᱯ ᱡᱩᱫᱤ ᱵᱚᱱ ᱯᱟᱲᱦᱟᱣ ᱞᱮᱠᱷᱟᱱ, ᱤᱥᱥᱚᱨ ᱵᱟᱵᱟ ᱫᱚ ᱚᱸᱰᱮ ᱢᱟᱨᱟᱝ ᱢᱤᱫᱴᱤᱡ ᱵᱷᱚᱨ ᱟᱨ ᱟᱭᱟᱜ ᱫᱩᱞᱟᱹᱲ ᱚᱸᱰᱮᱭ ᱡᱩᱴᱩᱡᱟᱜ ᱠᱟᱱᱟ, ᱟᱨ ᱩᱱᱠᱤᱱ ᱛᱟᱞᱟ ᱨᱮᱭᱟᱜ ᱚᱠᱟ ᱨᱤᱥᱛᱟ ᱢᱮᱱᱟᱜᱼᱟ, ᱚᱱᱟ ᱫᱚ ᱟᱨᱦᱚᱸ ᱢᱚᱡᱽ ᱛᱮ ᱩᱨᱤᱡ ᱠᱟᱜ ᱠᱟᱱᱟ ᱟᱨ ᱫᱩᱞᱟᱹᱲ ᱚᱸᱰᱮ ᱮᱢᱟᱣᱟᱜ ᱠᱟᱱᱟ᱾ ᱞᱟᱛᱟᱨᱟᱜ ᱠᱟᱹᱞᱤ ᱨᱮᱵᱚᱱ ᱯᱟᱲᱦᱟᱣᱟ, इसीलिए स्वर्गदूतों के कारण स्त्री को उचित है कि अधिकार अपने सिर पर रखे, तो भी प्रभु में न तो स्त्री बिना पुरुष और न पुरुष बिना स्त्री के हैं। ᱢᱮᱱᱫᱟᱭ, ᱤᱥᱥᱚᱨᱟᱜ ᱵᱟᱭᱵᱮᱞᱮ ᱢᱮᱱᱫᱟ, ᱵᱟᱝ ᱫᱚ ᱢᱟᱹᱭᱡᱤᱣ ᱵᱮᱜᱚᱨ ᱛᱮ ᱢᱤᱫᱴᱮᱡ ᱦᱮᱨᱮᱞ, ᱵᱟᱝ ᱫᱚ ᱢᱤᱫᱴᱮᱡ ᱦᱮᱨᱮᱞ ᱵᱮᱜᱚᱨ ᱛᱮ ᱢᱟᱹᱭᱡᱤᱣ᱾ ᱪᱮᱫᱟᱜ ᱛᱮ ᱱᱩᱠᱤᱱ ᱢᱤᱫ ᱵᱷᱮᱜᱟᱨ ᱠᱤᱱ ᱛᱟᱦᱮᱱ ᱠᱷᱟᱡ, ᱚᱱᱟ ᱜᱷᱟᱨᱚᱸᱡᱽ ᱨᱮᱭᱟᱜ ᱮᱛᱚᱦᱚᱵ ᱟᱨ ᱚᱱᱟ ᱜᱷᱟᱨᱚᱸᱡᱽ ᱢᱤᱫᱴᱮᱡ ᱞᱟᱦᱟ ᱥᱮᱫ ᱞᱟᱦᱟᱜ ᱨᱮᱭᱟᱜ ᱮᱛᱚᱦᱚᱵ ᱥᱮ ᱥᱩᱨᱩᱣᱟᱛ ᱫᱚ ᱵᱟᱝ ᱦᱩᱭ ᱫᱟᱲᱮᱭᱟᱜᱼᱟ᱾ ᱚᱱᱟ ᱤᱭᱟᱹᱛᱮ ᱢᱟᱹᱭᱡᱤᱣ ᱛᱤᱱᱟᱹᱜ ᱦᱮᱨᱮᱞ ᱞᱟᱹᱜᱤᱫ ᱠᱟᱱᱟᱭ, ᱦᱮᱨᱮᱞ ᱦᱚᱸ ᱢᱟᱹᱭᱡᱤᱣ ᱞᱟᱹᱜᱤᱫ ᱠᱟᱱᱟᱭ᱾ ᱵᱟᱱᱟᱨ ᱜᱮᱠᱤᱱ ᱥᱚᱢᱟᱱ ᱜᱮᱛᱟ ᱠᱤᱱᱟ, ᱩᱱᱠᱤᱱᱟᱜ ᱦᱚᱠ, ᱩᱱᱠᱤᱱᱟᱜ ᱚᱫᱷᱤᱠᱟᱨ, ᱩᱱᱠᱤᱱᱟᱜ ᱯᱟᱣᱟᱨ ᱫᱚ ᱥᱚᱢᱟᱱ ᱜᱮᱭᱟ᱾ ᱟᱨ ᱞᱟᱛᱟᱨᱟᱜ ᱠᱟᱹᱞᱤ ᱨᱮ ᱢᱮᱱᱫᱟ, क्योंकि जैसे स्त्री पुरुष से है, वैसे ही पुरुष स्त्री के द्वारा है, परंतु सब वस्तुएं परमेश्वर से हैं। ᱢᱮᱱᱫᱟᱭ, ᱚᱱᱟ ᱤᱭᱟᱹᱛᱮ ᱦᱮᱨᱮᱞ ᱠᱷᱚᱡ ᱢᱟᱹᱭᱡᱤᱣ ᱠᱟᱱᱟᱭ ᱟᱨ ᱢᱟᱹᱭᱡᱤᱣ ᱞᱟᱹᱜᱤᱫ ᱦᱮᱨᱮᱞ ᱠᱟᱱᱟᱭ᱾ ᱦᱮᱨᱮᱞ ᱠᱷᱚᱡ ᱢᱟᱹᱭᱡᱤᱣ ᱠᱟᱱᱟᱭ ᱟᱨ ᱢᱟᱹᱭᱡᱤᱣ ᱞᱟᱹᱜᱤᱫ ᱫᱚ ᱦᱮᱨᱮᱞ ᱠᱟᱱᱟᱭ᱾ ᱟᱨ ᱡᱚᱛᱚ ᱱᱩᱠᱤᱱ ᱛᱟᱞᱟ ᱨᱮᱭᱟᱜ ᱢᱤᱢᱤᱫ ᱠᱟᱹᱢᱤ, ᱢᱤᱢᱤᱫ ᱵᱷᱚᱨ ᱟᱨ ᱢᱤᱢᱤᱫ ᱞᱟᱦᱟ ᱥᱮᱫ ᱞᱟᱦᱟᱜ ᱨᱮᱭᱟᱜ ᱟᱨ ᱜᱷᱟᱨᱚᱸᱡᱽ ᱵᱮᱱᱟᱣ ᱨᱮᱭᱟᱜ, ᱜᱷᱟᱨᱚᱸᱡᱽ ᱪᱟᱞᱟᱣ ᱵᱮᱱᱟᱣ ᱨᱮᱭᱟᱜ ᱡᱚᱛᱚ ᱚᱫᱷᱤᱠᱟᱨ, ᱡᱚᱛᱚ ᱵᱷᱚᱨ ᱫᱚ ᱟᱨ ᱛᱤᱱᱟᱹᱜ ᱱᱩᱠᱤᱱ ᱛᱟᱞᱟᱨᱮ ᱢᱮᱱᱟᱜ ᱡᱚᱛᱚ ᱫᱚ ᱤᱥᱥᱚᱨ ᱥᱮᱫ ᱠᱷᱚᱡ ᱠᱟᱱᱟ᱾ ᱢᱤᱫᱴᱮᱡ ᱦᱚᱸ ᱟᱹᱠᱤᱱ ᱛᱮᱫᱚ ᱢᱟᱹᱭᱡᱤᱣ ᱵᱟᱭ ᱢᱮᱱ ᱫᱟᱲᱮᱭᱟᱜᱼᱟ, "ᱤᱧ ᱫᱚ ᱱᱚᱣᱟ ᱤᱧ ᱛᱮᱧ ᱵᱮᱱᱟᱣ ᱠᱟᱜᱼᱟ᱾" ᱢᱤᱫᱴᱮᱡ ᱦᱮᱨᱮᱞ ᱵᱟᱭ ᱢᱮᱱ ᱫᱟᱲᱮᱭᱟᱜᱼᱟ, "ᱟᱞᱟᱝᱟᱜ ᱜᱷᱟᱨᱚᱸᱡᱽ ᱵᱮᱱᱟᱣ ᱮᱱᱛᱮ ᱤᱧ ᱫᱚ ᱤᱧ ᱥᱮᱫ ᱠᱷᱚᱡ ᱱᱚᱣᱟᱧ ᱵᱮᱱᱟᱣ ᱠᱟᱜᱼᱟ", ᱚᱱᱠᱟ ᱫᱚ ᱵᱟᱝ᱾ ᱢᱮᱱᱫᱟ ᱡᱚᱛᱚᱣᱟᱜ ᱫᱚ ᱱᱩᱠᱤᱱ ᱛᱟᱞᱟᱨᱮ ᱚᱠᱟ ᱩᱱᱠᱤᱱ ᱢᱤᱫ ᱠᱟᱛᱮ ᱚᱠᱟ ᱜᱷᱟᱨᱚᱸᱡᱽ ᱠᱤᱱ ᱵᱮᱱᱟᱣᱮᱫ ᱠᱟᱱ ᱥᱮ ᱡᱩᱨᱤᱯᱟᱹᱨᱤ ᱠᱟᱱ ᱠᱤᱱ, ᱢᱤᱫᱴᱮᱡ ᱜᱷᱟᱨᱚᱸᱡᱽ ᱨᱮᱱ ᱪᱟᱞᱟᱣ ᱵᱮᱱᱟᱣ ᱠᱤᱱ ᱠᱟᱱᱟ ᱠᱤᱱ, ᱡᱚᱛᱚ ᱠᱚᱫᱚ ᱩᱱᱠᱤᱱ ᱨᱮ ᱛᱤᱱᱟᱹᱜ ᱜᱩᱱ ᱢᱮᱱᱟᱜ, ᱩᱱᱠᱤᱱ ᱨᱮ ᱛᱤᱱᱟᱹᱜ ᱠᱳᱣᱟᱞᱤᱴᱤ ᱠᱚ ᱢᱮᱱᱟᱜ, ᱡᱚᱛᱚ ᱤᱥᱥᱚᱨ ᱥᱮᱡ ᱠᱷᱚᱡ ᱠᱟᱱᱟ᱾ ᱚᱱᱟ ᱤᱭᱟᱹᱛᱮ ᱛᱮᱦᱮᱧ ᱡᱩᱫᱤ ᱡᱟᱦᱟᱸᱭ ᱦᱩᱫᱤᱥᱮᱫ ᱠᱟᱱ ᱠᱷᱟᱡ ᱢᱤᱫᱴᱮᱡ ᱢᱟᱹᱭᱡᱤᱣ ᱫᱚ ᱤᱧ ᱞᱟᱹᱜᱤᱫ ᱠᱟᱱᱟᱭ, ᱤᱧ ᱞᱟᱹᱜᱤᱫ ᱜᱮᱭ ᱵᱮᱱᱟᱣ ᱦᱚᱪᱚ ᱠᱟᱱᱟ, ᱛᱚᱵᱮ ᱚᱱᱠᱟᱱᱟᱜ ᱦᱩᱫᱤᱥ ᱠᱚᱫᱚ ᱟᱹᱰᱤ ᱵᱷᱩᱞ ᱜᱮᱭᱟ᱾ ᱢᱟᱹᱭᱡᱤᱣ ᱞᱟᱹᱜᱤᱫ ᱦᱮᱨᱮᱞ ᱠᱟᱱᱟᱭ, ᱦᱮᱨᱮᱞ ᱠᱷᱚᱡ ᱢᱟᱹᱭᱡᱤᱣ ᱠᱟᱱᱟᱭ᱾ ᱵᱟᱱᱟᱨᱟᱜ ᱦᱚᱠ, ᱵᱟᱱᱟ ᱦᱚᱲᱟᱜ ᱚᱫᱷᱤᱠᱟᱨ ᱥᱚᱢᱟᱱ ᱜᱮᱭᱟ᱾ ᱟᱨ ᱱᱩᱠᱤᱱ ᱛᱟᱞᱟ ᱨᱮᱭᱟᱜ ᱡᱚᱛᱚ ᱜᱩᱱ ᱠᱚ ᱤᱥᱥᱚᱨ ᱥᱮᱡ ᱠᱷᱚᱡ ᱠᱟᱱᱟ᱾ ᱟᱨ ᱱᱩᱠᱤᱱ ᱜᱷᱟᱨᱚᱸᱡᱽ ᱨᱮᱱ ᱢᱤᱫᱴᱮᱱ ᱥᱩᱨᱩᱣᱟᱛ ᱠᱤᱱ ᱦᱩᱭᱩᱜ ᱠᱟᱱ, ᱥᱤᱨᱡᱚᱱ ᱠᱤᱱ ᱦᱩᱭᱩᱜ ᱠᱟᱱ, ᱩᱱᱠᱤᱱ ᱫᱚ ᱤᱥᱥᱚᱨ ᱥᱮᱡ ᱠᱷᱚᱡ ᱡᱚᱛᱚ ᱵᱷᱚᱨ ᱠᱤᱱ ᱧᱟᱢ ᱮᱫᱟ᱾ ᱟᱨ ᱡᱚᱛᱚᱣᱟᱜ ᱱᱩᱠᱤᱱ ᱛᱟᱞᱟ ᱨᱮᱭᱟᱜ, ᱱᱩᱠᱤᱱ ᱵᱷᱤᱛᱨᱤ ᱨᱮ ᱚᱠᱟ ᱵᱷᱚᱨ ᱠᱚ ᱦᱮᱱᱟᱜ, ᱜᱩᱱ ᱠᱚ ᱢᱮᱱᱟᱜ, ᱡᱚᱛᱚ ᱫᱚ ᱤᱥᱥᱚᱨ ᱥᱮᱡ ᱠᱷᱚᱡ ᱠᱤᱱ ᱧᱟᱢ ᱠᱟᱜᱼᱟ᱾ ᱚᱱᱟ ᱤᱭᱟᱹᱛᱮ ᱱᱚᱣᱟ ᱯᱟᱴ ᱦᱚᱛᱮ ᱛᱮ ᱛᱮᱦᱮᱧ ᱟᱵᱚ ᱵᱚᱱ ᱵᱟᱰᱟᱭ ᱮᱫᱟ, ᱵᱟᱭᱵᱮᱞ ᱫᱚ ᱟᱵᱚᱭ ᱢᱮᱛᱟ ᱵᱚᱱ ᱠᱟᱱᱟ, ᱢᱮᱛᱟᱜ ᱢᱮ ᱤᱥᱥᱚᱨ ᱫᱚᱭ ᱢᱮᱱᱫᱟ, ᱡᱩᱨᱤᱯᱟᱹᱨᱤ ᱥᱚᱢᱟᱱ ᱚᱫᱷᱤᱠᱟᱨ, ᱥᱚᱢᱟᱱ ᱦᱚᱠ ᱢᱮᱱᱟᱜ ᱛᱟᱹᱠᱤᱱᱟ᱾ ᱱᱩᱠᱤᱱ ᱦᱮᱞᱢᱮᱞ ᱛᱮ, ᱱᱩᱠᱤᱱ ᱫᱩᱞᱟᱹᱲ ᱛᱮ, ᱱᱩᱠᱤᱱ ᱠᱚᱭ ᱡᱚᱝ ᱥᱮᱫ ᱞᱮᱠᱟᱛᱮ ᱵᱟᱱᱟ ᱦᱚᱲ ᱛᱟᱦᱮᱱ ᱦᱩᱭᱩᱜ ᱛᱟᱹᱠᱤᱱᱟ᱾ ᱛᱚᱵᱮ ᱟᱹᱱᱤᱡ ᱤᱥᱥᱚᱨ ᱫᱚ ᱩᱱᱠᱤᱱᱮ ᱞᱟᱦᱟ ᱠᱤᱱᱟ, ᱩᱱᱠᱤᱱᱟᱜ ᱜᱷᱟᱨᱚᱸᱡᱽ ᱮ ᱵᱮᱱᱟᱣᱟ, ᱟᱨ ᱜᱷᱟᱨᱚᱸᱡᱽ ᱨᱮᱭᱟᱜ ᱱᱤᱨᱢᱟᱱ ᱦᱤᱡᱩᱜᱼᱟ᱾ ᱟᱨ ᱱᱩᱠᱤᱱᱟᱜ ᱡᱤᱭᱚᱱ ᱨᱮ ᱵᱷᱚᱨ ᱥᱟᱹᱦᱟᱹᱭ ᱚᱠᱟ ᱠᱚ ᱡᱟᱹᱨᱩᱲ ᱠᱟᱱ, ᱡᱚᱛᱚᱭ ᱮᱢᱟᱣᱟᱠᱤᱱᱟ᱾ ᱤᱥᱥᱚᱨ ᱨᱮᱭᱟᱜ ᱠᱟᱛᱷᱟ ᱥᱮᱫ ᱞᱮᱠᱟᱛᱮ ᱱᱚᱣᱟ ᱠᱟᱛᱷᱟ ᱦᱚᱛᱮ ᱛᱮ ᱟᱯᱮ ᱡᱚᱛᱚ ᱠᱚ ᱜᱚᱲᱚ ᱨᱮ ᱵᱷᱚᱨ ᱯᱮ ᱢᱟ, ᱟᱨ ᱢᱤᱫᱴᱮᱡ ᱱᱟᱣᱟ ᱵᱟᱰᱟᱭᱟᱜ, ᱡᱮᱢᱚᱱ ᱱᱚᱣᱟ ᱵᱟᱰᱟᱭᱟᱜ ᱠᱚ ᱟᱯᱮ ᱡᱟᱣᱜᱮ ᱫᱤᱥᱟᱹ ᱯᱮ ᱫᱚᱦᱚᱭ᱾ ᱫᱮᱞᱟ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱠᱟᱱ ᱤᱥᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱛᱮᱦᱮᱧᱟᱜ ᱯᱟᱴ ᱨᱮ ᱟᱞᱮ ᱞᱮ ᱵᱟᱰᱟᱭ ᱠᱟᱜᱼᱟ, ᱡᱩᱨᱤᱯᱟᱹᱨᱤ ᱚᱠᱚᱭ ᱫᱚ ᱜᱷᱟᱨᱚᱸᱡᱽ ᱨᱮᱱ ᱢᱟᱨᱟᱝ ᱦᱚᱲ ᱠᱤᱱ ᱦᱩᱭᱩᱜ ᱠᱟᱱ, ᱱᱩᱠᱤᱱ ᱫᱚ ᱚᱠᱚᱭᱴᱟᱜ ᱦᱚᱸ ᱵᱟᱹᱠᱤᱱ ᱞᱟᱹᱴᱩᱣᱟ, ᱚᱠᱚᱭᱴᱟᱜ ᱦᱚᱸ ᱵᱟᱹᱠᱤᱱ ᱠᱟᱹᱴᱤᱡᱼᱟ᱾ ᱢᱤᱫ ᱟᱹᱠᱤᱱ ᱨᱮ ᱤᱥᱥᱚᱨ ᱥᱮᱡ ᱠᱷᱚᱡ ᱠᱟᱱᱟ ᱠᱤᱱ, ᱟᱨ ᱩᱱᱠᱤᱱ ᱛᱟᱞᱟᱨᱮ ᱛᱤᱱᱟᱹᱜ ᱜᱩᱱ ᱠᱚ ᱢᱮᱱᱟᱜ, ᱡᱚᱛᱚ ᱫᱚ ᱤᱥᱥᱚᱨ ᱥᱮᱡ ᱠᱷᱚᱡ ᱠᱟᱱᱟ᱾ ᱤᱥᱥᱚᱨ ᱨᱮ ᱵᱷᱚᱨᱥᱟ ᱟᱨ ᱟᱥ ᱠᱟᱛᱮ ᱡᱩᱫᱤ ᱠᱤᱱ ᱪᱟᱞᱟᱣ ᱵᱮᱱᱟᱜ ᱠᱟᱱ ᱠᱷᱟᱡ ᱜᱷᱟᱨᱚᱸᱡᱽ, ᱩᱱᱠᱤᱱ ᱫᱚ ᱟᱹᱰᱤ ᱢᱚᱡᱽ ᱜᱷᱟᱨᱚᱸᱡᱽ ᱦᱩᱭᱩᱜ ᱛᱟᱹᱠᱤᱱᱟ, ᱟᱨ ᱟᱢ ᱥᱮᱡ ᱠᱷᱚᱡ ᱥᱚᱢᱟᱱ ᱵᱷᱚᱨ ᱠᱤᱱ ᱧᱟᱢ ᱮᱫᱟ᱾ ᱟᱨ ᱫᱷᱟᱹᱨᱛᱤ ᱛᱟᱲᱟᱢ ᱴᱩᱸᱰᱟᱹ ᱨᱮ ᱫᱩᱥᱴᱟᱹᱢᱤ ᱜᱩᱱ ᱠᱚ ᱠᱤᱱ ᱟᱯᱱᱟᱨ ᱡᱚᱝ ᱠᱟᱱ ᱠᱷᱟᱡ, ᱚᱸᱰᱮ ᱫᱚ ᱥᱚᱭᱛᱟᱱᱮ ᱰᱮᱨᱟᱜᱼᱟ ᱟᱨ ᱩᱱᱠᱤᱱ ᱛᱟᱞᱟᱨᱮ ᱡᱷᱚᱜᱽᱲᱟ ᱦᱩᱭᱩᱜᱼᱟ, ᱩᱱᱠᱤᱱ ᱛᱟᱞᱟᱨᱮ ᱵᱟᱹᱲᱤᱡᱟᱜ ᱮᱯᱮᱨᱦᱮᱸᱰᱮᱡ ᱦᱩᱭᱩᱜᱼᱟ, ᱟᱨ ᱚᱱᱠᱟ ᱞᱮᱠᱟᱛᱮ ᱜᱷᱟᱨᱚᱸᱡᱽ ᱨᱟᱹᱯᱩᱫᱚᱜᱼᱟ᱾ ᱚᱱᱟ ᱤᱭᱟᱹᱛᱮ ᱡᱚᱛᱚ ᱩᱱᱠᱤᱱ ᱨᱮ ᱜᱩᱱ ᱠᱚ ᱢᱮᱱᱟᱜ ᱤᱥᱥᱚᱨ ᱥᱮᱡ ᱠᱷᱚᱡ ᱠᱟᱱᱟ᱾ ᱚᱱᱟ ᱤᱭᱟᱹᱛᱮ ᱤᱥᱥᱚᱨ ᱵᱟᱵᱟ, ᱛᱮᱦᱮᱧ ᱟᱞᱮ ᱦᱚᱸ ᱜᱷᱟᱨᱚᱸᱡᱽ ᱨᱮᱱ ᱯᱩᱨᱩᱥ ᱦᱚᱲ, ᱟᱞᱮ ᱜᱷᱟᱨᱚᱸᱡᱽ ᱨᱮ ᱟᱭᱢᱟ ᱢᱟᱹᱭᱡᱤᱣ ᱠᱚ ᱢᱮᱱᱟᱜ ᱠᱚ, ᱤᱥᱚᱨ ᱵᱟᱵᱟ ᱢᱤᱫ ᱢᱟᱹᱭᱡᱤᱣ, ᱢᱤᱫ ᱜᱷᱟᱨᱚᱸᱡᱽ ᱢᱚᱡᱽ ᱛᱮ ᱪᱟᱞᱟᱣ ᱵᱮᱱᱟᱣ ᱨᱮᱭᱟᱜ ᱜᱩᱱ ᱟᱨ ᱵᱷᱚᱨ ᱠᱚ ᱮᱢᱟᱣ ᱞᱮ, ᱟᱨ ᱟᱢᱟᱜ ᱠᱟᱛᱷᱟ ᱠᱚ ᱰᱷᱮᱨ ᱟᱨ ᱰᱷᱮᱨ, ᱰᱷᱮᱨ ᱟᱨ ᱰᱷᱮᱨ ᱞᱮ ᱢᱤᱢᱤᱫ ᱵᱚᱭᱦᱟ ᱠᱚᱠᱚ ᱪᱮᱫ ᱤᱫᱤᱭ ᱛᱮ ᱢᱚᱦᱤᱢᱟ ᱦᱩᱭᱩᱜ ᱛᱟᱢ᱾ ᱛᱮᱦᱮᱧ ᱛᱤᱱᱟᱹᱜ ᱜᱷᱟᱨᱚᱸᱡᱽ ᱠᱚ ᱧᱟᱢᱚᱜ ᱠᱟᱱᱟ, ᱡᱚᱛᱚ ᱡᱟᱭᱜᱟ ᱨᱮ ᱢᱤᱫ ᱦᱮᱨᱮᱞ ᱟᱨ ᱢᱤᱫᱴᱮᱡ ᱢᱟᱹᱭᱡᱤᱣ ᱫᱚ ᱢᱮᱱᱟᱜ ᱠᱤᱱᱟᱹ, ᱟᱨ ᱚᱱᱠᱟ ᱞᱮᱠᱟᱛᱮ ᱜᱷᱟᱨᱚᱸᱡᱽ ᱵᱮᱱᱟᱣ ᱠᱟᱱᱟ᱾ ᱢᱟ ᱟᱢᱟᱜ ᱫᱟᱭᱟ, ᱟᱢᱟᱜ ᱫᱩᱞᱟᱹᱲ ᱡᱚᱛᱚ ᱠᱚ ᱛᱩᱞᱩᱡ ᱛᱟᱦᱮᱱ ᱛᱮ ᱥᱟᱨᱦᱟᱣ ᱦᱩᱭᱩᱜ ᱛᱟᱢ᱾ ᱛᱤᱱᱟᱹᱜ ᱵᱷᱤᱰᱤᱭᱳ ᱠᱚ ᱧᱮᱞᱮᱫ ᱠᱟᱱ ᱱᱚᱣᱟ ᱱᱤᱭᱟᱹ ᱚᱠᱛᱮ ᱨᱮ, ᱡᱚᱛᱚ ᱠᱚ ᱜᱚᱲᱚ ᱟᱨ ᱵᱷᱚᱨ ᱠᱚᱢᱮ᱾ ᱱᱚᱣᱟ ᱠᱚᱭ ᱡᱚᱝ ᱟᱸᱡᱚᱢ ᱢᱮ, ᱠᱚᱭ ᱠᱮᱫᱟᱞᱮ ᱡᱤᱥᱩ ᱢᱟᱹᱥᱤ ᱧᱩᱛᱩᱢ ᱛᱮ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱛᱮᱦᱮᱧ ᱟᱢ ᱯᱩᱥᱴᱟᱹᱣ ᱛᱮᱢ ᱵᱟᱰᱟᱭ ᱠᱟᱜ ᱤᱥᱥᱚᱨ ᱫᱚ ᱡᱩᱨᱤᱯᱟᱹᱨᱤ ᱪᱮᱫ ᱞᱮᱠᱟᱭ ᱵᱷᱚᱨ ᱠᱟᱜ ᱠᱤᱱᱟ, ᱢᱤᱫ ᱦᱮᱨᱮᱞ ᱟᱨ ᱢᱤᱫᱴᱮᱡ ᱢᱟᱹᱭᱡᱤᱣ ᱪᱮᱫ ᱞᱮᱠᱟᱭ ᱵᱟᱪᱷᱟᱣ ᱠᱟᱜ ᱠᱤᱱᱟ, ᱟᱨ ᱩᱱᱠᱤᱱ ᱩᱯᱚᱨ ᱛᱮ ᱪᱮᱫ ᱞᱮᱠᱟ ᱫᱩᱞᱟᱹᱲᱮ ᱥᱚᱫᱚᱨ ᱫᱟ, ᱱᱚᱣᱟ ᱵᱟᱵᱚᱛ ᱨᱮ ᱯᱩᱥᱴᱟᱹᱣ ᱛᱮᱢ ᱵᱟᱰᱟᱭ ᱠᱮᱫᱟ᱾ ᱛᱚᱵᱮ ᱱᱚᱣᱟ ᱵᱷᱤᱰᱤᱭᱳ ᱫᱚ ᱢᱟ ᱱᱚᱰᱮ ᱦᱟᱹᱵᱤᱡ ᱜᱮ, ᱟᱨ ᱢᱤᱫᱴᱮᱡ ᱵᱷᱤᱰᱤᱭᱳ ᱨᱮᱵᱚᱱ ᱧᱟᱯᱟᱢᱟ ᱟᱨ ᱵᱚᱱ ᱵᱟᱰᱟᱭᱟ ᱤᱥᱥᱚᱨᱟᱜ ᱠᱟᱛᱷᱟ ᱠᱷᱚᱡ ᱟᱨ ᱢᱤᱫᱴᱮᱡ ᱱᱟᱣᱟ ᱪᱮᱪᱮᱫᱟᱜ ᱵᱚᱱ ᱪᱮᱫᱟ᱾ ᱩᱱ ᱦᱟᱹᱵᱤᱡ ᱢᱟ ᱠᱚᱭ ᱡᱚᱝ ᱨᱮ ᱛᱟᱦᱮᱱ ᱯᱮ, ᱤᱥᱥᱚᱨ ᱨᱮ ᱡᱤᱢᱟᱹᱣ ᱟᱠᱟᱱ ᱛᱟᱦᱮᱱ ᱛᱟᱵᱚᱱ ᱯᱮ᱾ ᱢᱟ ᱤᱧ ᱟᱨ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱠᱚᱭ ᱡᱚᱝ ᱴᱤᱢ ᱥᱮᱫ ᱠᱷᱚᱡ ᱵᱤᱫᱟᱹᱧ ᱦᱟᱛᱟᱣ ᱮᱫᱟ᱾ ᱢᱟ ᱤᱧ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ᱾